ᱡᱚᱦᱟᱨ ᱜᱚᱸᱥᱟᱭ ᱢᱟᱨᱟᱝ ᱵᱩᱨᱩ᱾ ᱡᱚᱛᱚ ᱠᱷᱚᱱ ᱢᱟᱲᱟᱝ ᱛᱮᱧ ᱵᱟᱰᱟᱭ ᱦᱚᱪᱚᱭᱮᱫ ᱯᱮᱭᱟ, ᱫᱟᱨᱟᱭ ᱠᱟᱱ ᱦᱤᱡᱩᱜ ᱠᱟᱱ ᱡᱟᱦᱟᱸ ᱤᱞᱮᱠᱥᱚᱱ, ᱱᱚᱣᱟ ᱤᱞᱮᱠᱥᱚᱱ ᱨᱮ ᱥᱟᱱᱟᱢ ᱥᱟᱱᱛᱟᱲ ᱟᱹᱫᱤᱵᱟᱹᱥᱤ ᱠᱚ, ᱥᱟᱱᱟᱢ ᱠᱚᱴᱷᱮᱱ ᱤᱧᱟᱹᱝ ᱱᱮᱦᱚᱨ, ᱱᱩᱭ ᱫᱩᱨᱱᱤᱛᱤ ᱥᱚᱨᱠᱟᱨ ᱟᱨ ᱵᱤᱡᱮᱯᱤ, ᱱᱩᱠᱤᱱ ᱵᱟᱱᱟᱨ ᱥᱚᱨᱠᱟᱨ ᱜᱮ ᱵᱷᱟᱜᱟᱣ ᱠᱤᱱ ᱯᱮ ᱟᱨ ᱦᱟᱴᱟᱣ ᱠᱤᱱ ᱯᱮ᱾ ᱠᱟᱨᱚᱱ ᱵᱤᱡᱮᱯᱤ ᱦᱩᱭᱩᱜ ᱠᱟᱱᱟᱭ ᱱᱚᱣᱟ ᱫᱤᱥᱚᱢ ᱨᱮᱱ ᱠᱷᱚᱛᱤᱠᱟᱨᱚᱠ᱾ ᱪᱮᱫᱟᱜ ᱵᱤᱡᱮᱯᱤ ᱠᱷᱚᱛᱤᱠᱟᱨᱚᱠ ᱠᱟᱱᱟᱭ? ᱟᱵᱚᱣᱟᱜ ᱡᱟᱦᱟᱸ ᱫᱷᱚᱱ ᱥᱚᱢᱯᱚᱫ ᱵᱟ ᱢᱩᱞᱞᱚᱵᱟᱱ ᱠᱚᱞ ᱠᱟᱨᱠᱷᱟᱱᱟ, ᱨᱮᱞ, ᱵᱤᱢᱟ, ᱨᱮᱞ, ᱵᱮᱝᱠ, LIC, ᱥᱟᱱᱟᱢ ᱱᱩᱭ ᱵᱤᱡᱮᱯᱤ ᱥᱚᱨᱠᱟᱨ ᱢᱤᱫ ᱢᱤᱫ ᱛᱮ ᱵᱮᱥᱚᱨᱠᱟᱨᱤᱭᱮᱫᱟᱭ᱾ ᱟᱨ ᱵᱮᱥᱚᱨᱠᱟᱨᱤ ᱠᱷᱟᱹᱛᱤᱨ ᱛᱮ ᱟᱵᱚᱨᱮᱱ ᱥᱟᱱᱟᱢ ᱡᱩᱵᱚᱠ ᱡᱩᱵᱚᱛᱤ ᱮᱴᱠᱮᱴᱚᱬᱮ ᱨᱮᱠᱚ ᱯᱟᱲᱟᱜ ᱠᱟᱱᱟ᱾ ᱠᱟᱹᱢᱤ ᱦᱚᱨᱟ ᱵᱟᱝᱠᱚ ᱧᱟᱢ ᱮᱫᱟ᱾ ᱠᱟᱹᱢᱤ ᱦᱚᱨᱟ ᱵᱟᱝᱠᱚ ᱧᱟᱢ ᱠᱷᱟᱹᱛᱤᱨ ᱛᱮ ᱫᱤᱥᱚᱢ ᱫᱤᱥᱚᱢ ᱮᱴᱟᱜ ᱨᱟᱡᱽᱡᱚ ᱨᱮᱠᱚ ᱢᱟᱨᱟᱜ ᱠᱟᱱᱟ, ᱟᱹᱪᱩᱨᱚᱜ ᱠᱟᱱᱟ ᱠᱚ᱾ ᱠᱟᱹᱢᱤ ᱧᱟᱢ ᱞᱟᱹᱜᱤᱫ ᱛᱮ ᱪᱟᱞᱟᱜ ᱠᱟᱱᱟ ᱠᱚ ᱵᱟᱝᱜᱟᱞᱳᱨ, ᱪᱮᱱᱱᱟᱭ, ᱠᱮᱨᱟᱞᱟ, ᱯᱟᱧᱡᱟᱵᱽ, ᱱᱚᱝᱠᱟ ᱠᱚ ᱪᱟᱞᱟᱜ ᱠᱟᱱᱟ᱾ ᱚᱱᱟᱛᱮ ᱱᱩᱭ ᱵᱤᱡᱮᱯᱤ ᱥᱚᱨᱠᱟᱨ ᱦᱚᱸ ᱵᱟᱭ ᱵᱷᱟᱹᱜᱤᱭᱟ᱾ ᱪᱮᱫᱟᱜ ᱥᱮ ᱠᱚᱞᱠᱟᱨᱠᱷᱟᱱᱟ ᱠᱟᱹᱢᱤ ᱰᱟᱦᱟᱨ ᱫᱚ ᱚᱠᱟᱨᱮᱢ ᱧᱟᱢᱟ? ᱠᱚᱞᱠᱟᱨᱠᱷᱟᱱᱟ, ᱯᱷᱮᱠᱴᱚᱨᱤ ᱵᱟ ᱪᱷᱳᱴᱳ ᱪᱷᱳᱴᱳ ᱡᱟᱦᱟᱸ ᱴᱷᱮᱱ ᱯᱷᱮᱠᱴᱚᱨᱤ ᱦᱩᱭᱩᱜ ᱨᱮᱱᱟᱜ ᱠᱟᱛᱷᱟ, ᱚᱱᱟ ᱠᱚ ᱦᱩᱭ ᱨᱮᱦᱚᱸ ᱚᱱᱟ ᱫᱚ ᱞᱮᱠᱷᱟ ᱴᱷᱚᱜ ᱜᱮ ᱦᱩᱭᱩᱜ ᱠᱟᱱᱟ᱾ ᱟᱫᱟᱢ ᱟᱨ ᱟᱹᱰᱤ ᱟᱹᱰᱤ ᱵᱟᱝ ᱦᱩᱭᱩᱜ ᱠᱷᱟᱹᱛᱤᱨ ᱛᱮ ᱱᱩᱭ ᱵᱤᱡᱮᱯᱤ ᱥᱚᱨᱠᱟᱨ ᱦᱚᱸ ᱱᱟᱯᱟᱭ ᱥᱚᱨᱠᱟᱨ ᱫᱚ ᱵᱟᱝ ᱠᱟᱱᱟᱭ᱾ ᱠᱟᱨᱚᱱ ᱱᱩᱭ ᱥᱚᱨᱠᱟᱨ ᱫᱚ ᱥᱟᱱᱟᱢ ᱥᱚᱢᱯᱚᱛᱛᱤ ᱟᱹᱠᱷᱨᱤᱧ ᱨᱮᱱᱟᱝ ᱛᱟᱹᱜᱤᱫ ᱢᱮᱱᱟᱜ ᱛᱟᱭᱟ ᱟᱨ ᱦᱤᱱᱫᱩ ᱨᱟᱥᱴᱨᱚ ᱜᱚᱴᱷᱚᱱ ᱞᱟᱹᱜᱤᱫ ᱛᱟᱹᱜᱤᱫ ᱢᱮᱱᱟᱜ ᱛᱟᱭᱟ᱾ ᱚᱱᱟᱛᱮ ᱟᱵᱚ ᱱᱚᱣᱟ ᱵᱷᱟᱨᱚᱛ ᱫᱤᱥᱚᱢ ᱨᱮ ᱱᱚᱣᱟ ᱦᱤᱱᱫᱩ ᱨᱟᱥᱴᱨᱚ ᱜᱷᱳᱥᱚᱱᱟᱭ ᱞᱟᱹᱜᱤᱫ ᱛᱮ ᱟᱨ ᱦᱤᱱᱫᱩ ᱨᱟᱥᱴᱨᱚ ᱵᱮᱱᱟᱣ ᱞᱟᱹᱜᱤᱫ ᱛᱮ ᱱᱩᱭ ᱵᱤᱡᱮᱯᱤ ᱥᱚᱨᱠᱟᱨ ᱦᱚᱸ ᱦᱟᱴᱟᱣ ᱦᱩᱭᱩᱜᱼᱟ᱾ ᱟᱨ ᱱᱩᱭ ᱵᱤᱡᱮᱯᱤ ᱥᱚᱨᱠᱟᱨ ᱦᱚᱸ ᱵᱟᱝ ᱟᱹᱜᱩ ᱫᱚᱨᱠᱟᱨ᱾ ᱠᱟᱨᱚᱱ ᱟᱹᱫᱤᱵᱟᱹᱥᱤ, ᱟᱢᱟᱜ ᱪᱤᱱᱛᱟᱹ ᱫᱷᱟᱨᱟ ᱛᱮ ᱧᱮᱞ ᱢᱮ, ᱟᱢ ᱡᱩᱫᱤ ᱢᱤᱫ ᱛᱮᱢ ᱡᱩᱫᱤᱢ ᱞᱟᱲᱦᱟᱹᱭᱟ, ᱢᱤᱫ ᱛᱮᱢ ᱡᱩᱫᱤᱢ ᱛᱟᱲᱟᱢᱟ, ᱛᱟᱵᱚ ᱟᱵᱚ ᱟᱹᱫᱤᱵᱟᱹᱥᱤ ᱦᱚᱸ ᱟᱹᱰᱤ ᱟᱭᱢᱟ, ᱟᱹᱰᱤ ᱡᱟᱹᱥᱛᱤ ᱢᱮᱱᱟᱜ ᱵᱚᱱᱟ᱾ ᱡᱮᱢᱚᱱ ᱢᱩᱥᱚᱞᱢᱟᱱ ᱟᱹᱰᱤ ᱡᱟᱹᱥᱛᱤ ᱢᱮᱱᱟᱜ ᱠᱚᱣᱟ, ᱚᱱᱟᱛᱮ ᱟᱠᱚᱣᱟᱜ ᱯᱟᱨᱴᱤ ᱵᱟ ᱟᱠᱚᱣᱟᱜ ᱱᱤᱨᱚᱯᱚᱠᱠᱷᱚ ᱯᱟᱨᱴᱤ ᱠᱚ ᱛᱳᱭᱨᱤ ᱟᱠᱟᱫᱟ, ᱟᱭᱮᱥᱮᱯᱷ᱾ ᱚᱱᱠᱟᱜᱮ ᱟᱵᱚ ᱥᱟᱱᱛᱟᱲ ᱦᱚᱸ ᱡᱩᱫᱤ ᱱᱤᱡᱚᱥᱥᱚ ᱯᱟᱨᱴᱤ ᱡᱟᱦᱟᱸ ᱛᱳᱭᱨᱤ ᱦᱩᱭᱩᱜ ᱠᱟᱱᱟ ᱵᱟ ᱛᱳᱭᱨᱤ ᱜᱚᱴᱟᱜ ᱞᱟᱹᱜᱤᱫᱚᱜ ᱠᱟᱱᱟ, ᱚᱱᱟ ᱫᱚ ᱮᱠᱟᱞ ᱜᱮ ᱡᱚᱨᱩᱨ ᱠᱟᱱᱟ᱾ ᱠᱟᱨᱚᱱ ᱮᱠᱟᱞ ᱜᱮ ᱡᱚᱨᱩᱨ ᱠᱟᱱᱟ, ᱱᱩᱠᱤᱱ ᱡᱩᱫᱤ ᱡᱳᱣᱛᱷᱚ ᱵᱷᱟᱵᱽᱛᱮ ᱠᱤᱱ ᱞᱟᱲᱦᱟᱭᱟ, ᱡᱳᱣᱛᱷᱚ ᱵᱷᱟᱵᱽᱛᱮ ᱠᱤᱱ ᱛᱟᱲᱟᱢᱟ, ᱢᱩᱥᱚᱞᱢᱟᱱ ᱟᱨ ᱟᱹᱫᱤᱵᱟᱹᱥᱤ ᱢᱤᱫ ᱡᱳᱴ ᱛᱮᱠᱚ ᱡᱩᱫᱤ ᱠᱚ ᱞᱟᱲᱦᱟᱭᱟ, ᱛᱟᱦᱞᱮ ᱱᱩᱭ ᱵᱤᱡᱮᱯᱤ ᱟᱨ ᱛᱨᱤᱱᱚᱢᱩᱞ ᱥᱚᱨᱠᱟᱨ ᱫᱚ ᱵᱟᱝᱠᱤᱱ ᱴᱮᱠᱟᱜᱼᱟ᱾ ᱱᱩᱠᱤᱱ ᱫᱚ ᱟᱣᱩᱴᱚᱜᱼᱟ ᱠᱤᱱ, ᱚᱴᱳᱢᱮᱴᱤᱠ ᱠᱤᱱ ᱟᱣᱩᱴᱚᱜᱼᱟ, ᱚᱴᱳᱢᱮᱴᱤᱠ ᱠᱤᱱ ᱟᱣᱩᱴᱚᱜᱼᱟ᱾ ᱱᱩᱭ ᱵᱤᱡᱮᱯᱤ ᱟᱨ ᱛᱨᱤᱱᱚᱢᱩᱞ ᱱᱩᱠᱤᱱ ᱥᱚᱨᱠᱟᱨ ᱫᱚ ᱚᱴᱳᱢᱮᱴᱤᱠ ᱠᱤᱱ ᱟᱣᱩᱴᱚᱜᱼᱟ᱾ ᱢᱩᱥᱚᱞᱢᱟᱱ ᱟᱨ ᱟᱹᱫᱤᱵᱟᱹᱥᱤ ᱡᱩᱫᱤ ᱢᱤᱫ ᱡᱳᱴ ᱛᱮ, ᱢᱤᱫ ᱦᱚᱨᱟ ᱛᱮ ᱡᱩᱫᱤ ᱠᱚ ᱡᱳᱴ ᱠᱟᱛᱮ ᱠᱚ ᱵᱷᱳᱴᱟ, ᱡᱳᱴ ᱠᱟᱛᱮ ᱠᱚ ᱛᱟᱲᱟᱢᱟ, ᱛᱟᱦᱚᱞᱮ ᱱᱤᱥᱪᱚᱭ ᱯᱚᱥᱪᱤᱢ ᱵᱟᱝᱞᱟ ᱨᱮ ᱟᱵᱚ ᱢᱤᱫᱴᱤᱡ ᱢᱩᱠᱠᱷᱚᱢᱚᱱᱛᱨᱤ ᱦᱩᱭᱩᱜ ᱨᱮᱱᱟᱜ ᱪᱟᱱᱥ ᱢᱮᱱᱟᱜᱼᱟ᱾ ᱟᱹᱫᱤᱵᱟᱹᱥᱤ ᱜᱟᱛᱟᱠ ᱠᱷᱚᱱ ᱵᱟ ᱡᱟᱦᱟᱱ ᱜᱟᱛᱟᱠ ᱠᱷᱚᱱ ᱜᱮ, ᱢᱩᱥᱚᱞᱢᱟᱱ ᱜᱟᱛᱟᱠ ᱠᱷᱚᱱ ᱢᱤᱫᱴᱤᱡ, ᱢᱟᱱᱮ, ᱢᱩᱠᱠᱷᱚᱢᱚᱱᱛᱨᱤ, ᱢᱟᱱᱮ ᱮᱥᱤᱥᱴᱮᱱᱴ ᱢᱩᱠᱠᱷᱚᱢᱚᱱᱛᱨᱤ ᱦᱩᱭᱩᱜ ᱨᱮᱱᱟᱜ ᱠᱟᱛᱷᱟ ᱡᱚᱨᱩᱨ᱾ ᱠᱟᱨᱚᱱ ᱟᱵᱚ ᱯᱚᱥᱪᱤᱢ ᱵᱟᱝᱞᱟ ᱨᱮ ᱱᱤᱛ ᱦᱟᱹᱵᱤᱡ ᱟᱵᱚ ᱜᱟᱛᱟᱠ ᱨᱮᱱ, ᱢᱩᱥᱚᱞᱢᱟᱱ ᱜᱟᱛᱟᱠ ᱵᱟ ᱟᱹᱫᱤᱵᱟᱹᱥᱤ ᱜᱟᱛᱟᱠ ᱨᱮᱱ ᱢᱩᱠᱠᱷᱚᱢᱚᱱᱛᱨᱤ ᱵᱟᱝ ᱠᱚ ᱦᱩᱭ ᱠᱟᱱᱟ᱾ ᱚᱱᱟᱛᱮ ᱡᱟᱛᱮ ᱱᱩᱭ ᱛᱨᱤᱱᱚᱢᱩᱞ ᱟᱨ ᱵᱤᱡᱮᱯᱤ ᱦᱟᱴᱟᱣ ᱠᱟᱛᱮ, ᱢᱤᱫ ᱡᱳᱴ ᱠᱟᱛᱮ ᱡᱩᱫᱤ ᱞᱟᱲᱦᱟᱭ ᱠᱚᱜᱼᱟ ᱵᱚᱱ, ᱛᱟᱦᱚᱞᱮ ᱱᱤᱥᱪᱚᱭ ᱟᱹᱫᱤᱵᱟᱹᱥᱤ ᱢᱩᱠᱠᱷᱚᱢᱚᱱᱛᱨᱤ ᱦᱩᱭᱩᱜ ᱨᱮᱱᱟᱝ ᱦᱚᱨ ᱧᱮᱞ ᱧᱟᱢᱚᱜ ᱠᱟᱱᱟ᱾ ᱪᱮᱫᱟᱜ ᱥᱮ ᱡᱚᱛᱚ ᱡᱩᱫᱤ ᱟᱹᱫᱤᱵᱟᱹᱥᱤ ᱟᱨ ᱢᱩᱥᱚᱞᱢᱟᱱ ᱢᱤᱫ ᱡᱳᱴ ᱛᱮᱠᱚ ᱞᱟᱲᱦᱟᱭ ᱠᱚᱜᱼᱟ, ᱛᱟᱦᱚᱞᱮ ᱱᱤᱥᱪᱚᱭ ᱯᱚᱥᱪᱤᱢ ᱵᱟᱝᱞᱟ ᱨᱮᱦᱚᱸ ᱟᱹᱫᱤᱵᱟᱹᱥᱤ, ᱢᱟᱱᱮ, ᱢᱩᱠᱠᱷᱚᱢᱚᱱᱛᱨᱤ, ᱢᱟᱱᱮ, ᱢᱮᱫ ᱵᱚᱱ ᱧᱮᱞ ᱧᱟᱢ ᱠᱮᱭᱟ᱾ ᱚᱱᱟᱛᱮ ᱥᱟᱱᱟᱢ ᱟᱹᱫᱤᱵᱟᱹᱥᱤ ᱟᱨ ᱥᱟᱱᱛᱟᱲ ᱠᱚ ᱵᱤᱡᱮᱯᱤ ᱫᱚ ᱟᱞᱚᱯᱮ ᱵᱷᱳᱴ ᱟᱭᱟ, ᱛᱨᱤᱱᱚᱢᱩᱞ ᱦᱚᱸ ᱟᱞᱚᱯᱮ ᱵᱷᱳᱴ ᱟᱭᱟ᱾ ᱛᱨᱤᱱᱚᱢᱩᱞ ᱵᱷᱳᱴ ᱟᱭ ᱞᱮᱠᱷᱟᱱ ᱩᱱᱤ ᱫᱚ ᱡᱚᱛᱚ ᱡᱩᱵᱚᱠ ᱡᱩᱵᱚᱛᱤᱭᱟᱜ ᱠᱟᱹᱢᱤ ᱦᱚᱨᱟ ᱡᱚᱛᱚ ᱠᱩᱢᱵᱽᱲᱩᱭᱟᱭ, ᱠᱟᱥᱴ ᱥᱟᱨᱴᱤᱯᱷᱤᱠᱮᱴ ᱠᱩᱢᱵᱽᱲᱩᱭᱟᱭ, ᱫᱷᱩᱲᱤ ᱫᱷᱟᱹᱨᱛᱤ ᱠᱩᱢᱵᱽᱲᱩᱭᱟᱭ, ᱦᱟᱥᱟᱭ ᱠᱩᱢᱵᱽᱲᱩᱭᱟᱭ, ᱵᱟᱹᱞᱤ ᱠᱩᱢᱵᱽᱲᱩᱭᱟᱭ, ᱫᱷᱤᱨᱤ ᱠᱩᱢᱵᱽᱲᱩᱭᱟᱭ, ᱱᱚᱝᱠᱟ ᱠᱟᱛᱮ ᱡᱚᱛᱚ ᱠᱩᱢᱵᱽᱲᱩ ᱠᱟᱛᱮ ᱟᱡ ᱠᱤᱥᱟᱹᱬᱚᱜᱼᱟᱭ᱾ ᱡᱚᱱᱚᱜᱚᱱᱟᱜ ᱵᱷᱳᱴ ᱛᱮ ᱫᱟᱲᱮᱜᱼᱟᱭ ᱟᱨ ᱟᱭᱟᱜ ᱱᱤᱡᱮᱨ ᱯᱚᱠᱮᱴᱮ ᱵᱷᱚᱨᱟᱣᱟᱭ᱾ ᱚᱱᱟᱛᱮ ᱢᱮᱱᱫᱟᱹᱧ, ᱛᱨᱤᱱᱚᱢᱩᱞ ᱦᱚᱸ ᱦᱟᱴᱟᱣ ᱯᱮ ᱟᱨ ᱵᱤᱡᱮᱯᱤ ᱦᱚᱸ ᱦᱟᱴᱟᱣᱮ ᱯᱮ᱾ ᱱᱤᱨᱚᱯᱚᱠᱠᱷᱚ ᱵᱷᱟᱵᱮ ᱛᱮ ᱱᱤᱨᱫᱚᱞ ᱵᱟᱝᱠᱷᱟᱱ ᱟᱭᱮᱥᱮᱯᱷ ᱵᱟᱝᱠᱷᱟᱱ ᱥᱤᱯᱤᱮᱢ, ᱱᱩᱠᱩ ᱫᱚᱞ ᱟᱹᱜᱩ ᱠᱚᱯᱮ᱾ ᱱᱩᱠᱩ ᱫᱚᱞ ᱫᱚ ᱱᱤᱨᱚᱯᱚᱠᱠᱷᱚ ᱫᱚᱞ ᱠᱟᱱᱟ ᱠᱚ᱾ ᱱᱤᱨᱚᱯᱚᱠᱠᱷᱚ ᱫᱚᱞ ᱦᱤᱥᱟᱹᱵ ᱛᱮᱠᱚ ᱞᱟᱹᱲᱦᱟᱹᱭ ᱠᱟᱱᱟ ᱟᱨ ᱱᱩᱠᱩ ᱫᱚᱞ ᱜᱮ ᱟᱹᱜᱩ ᱫᱚᱨᱠᱟᱨ᱾ ᱵᱷᱟᱨᱚᱛᱵᱚᱨᱥᱚ ᱨᱮᱱᱟᱝ ᱡᱟᱦᱟᱸᱭ ᱨᱮᱸᱜᱮᱡ ᱱᱟᱪᱟᱨ ᱱᱤᱫᱷᱟᱱ ᱦᱚᱲᱟᱜ ᱪᱤᱱᱛᱟᱹ ᱵᱷᱟᱵᱽᱱᱟᱭᱟᱭ, ᱩᱱᱠᱩᱱ ᱦᱚᱲ ᱜᱮ ᱟᱹᱜᱩ ᱠᱚᱯᱮ᱾ ᱱᱩᱠᱩ ᱡᱳᱨ ᱪᱳᱨ ᱡᱩᱢᱵᱽᱲᱤ ᱡᱟᱢᱵᱽᱲᱟ ᱦᱚᱲ ᱫᱚ ᱟᱞᱚᱯᱮ ᱟᱹᱜᱩ ᱠᱚᱣᱟ᱾ ᱱᱩᱠᱩ ᱯᱮ ᱟᱹᱜᱩ ᱞᱮᱠᱷᱟᱱ ᱟᱯᱮᱭᱟᱜ ᱥᱩᱠ ᱡᱤᱵᱚᱱ ᱨᱮ ᱫᱩᱠᱠᱷᱚ ᱦᱤᱡᱩᱜᱼᱟ, ᱱᱚᱣᱟ ᱫᱚ ᱜᱮᱨᱮᱱᱴᱤᱧ ᱢᱮᱱᱫᱟ᱾ ᱟᱯᱮ ᱱᱟᱯᱟᱭ ᱛᱮ ᱪᱤᱱᱛᱟᱹ ᱵᱷᱟᱵᱽᱱᱟ ᱛᱮ ᱱᱚᱣᱟ 2026 ᱨᱮ ᱱᱟᱯᱟᱭ ᱠᱮᱱᱰᱤᱰᱮᱴ ᱵᱷᱳᱴ ᱮᱢᱟᱭ ᱯᱮ ᱟᱨ ᱵᱷᱳᱴ ᱮᱢ ᱠᱟᱛᱮ ᱡᱤᱛᱟᱹᱣᱮ ᱯᱮ᱾ ᱟᱵᱚ ᱟᱹᱫᱤᱵᱟᱹᱥᱤᱭᱟᱜ ᱪᱤᱱᱛᱟᱹ ᱫᱷᱟᱨᱟ ᱡᱟᱦᱟᱸᱭ ᱪᱤᱱᱛᱟᱹᱭᱟᱭ, ᱚᱱᱠᱟᱱ ᱠᱮᱱᱰᱤᱰᱮᱴ ᱜᱮ ᱵᱷᱳᱴ ᱮᱢᱟᱭ ᱯᱮ, ᱮᱢ ᱠᱟᱛᱮ ᱡᱤᱛᱟᱹᱣᱮ ᱯᱮ᱾ ᱟᱨ ᱵᱟᱝ ᱯᱮ ᱡᱤᱛᱟᱹᱣ ᱠᱷᱟᱱ ᱛᱨᱤᱱᱚᱢᱩᱞ ᱠᱚ ᱡᱚᱛᱚ ᱟᱠᱚᱣᱟᱜ ᱡᱚᱱᱚᱜᱚᱱᱟᱜ ᱵᱷᱳᱴ ᱛᱮ ᱡᱤᱛᱟᱹᱜᱼᱟᱭ, ᱟᱡ ᱱᱤᱡᱮᱨᱟᱜ ᱯᱚᱠᱮᱴ ᱮ ᱵᱷᱚᱨᱟᱣᱟᱭ᱾ ᱱᱚᱣᱟ ᱜᱮ ᱩᱱᱠᱩᱣᱟᱜ ᱱᱤᱛᱤ ᱛᱟᱠᱚ, ᱱᱚᱣᱟ ᱜᱮ ᱩᱱᱠᱩᱣᱟᱜ ᱠᱟᱹᱢᱤ ᱛᱟᱠᱚ, ᱱᱚᱣᱟ ᱜᱮ ᱟᱠᱚᱣᱟᱜ ᱧᱮᱞᱚᱜ ᱠᱟᱱᱟ ᱟᱨ ᱧᱮᱞ ᱦᱮᱡ ᱟᱠᱟᱱᱟ᱾ ᱚᱱᱟᱛᱮ ᱡᱟᱦᱟᱸ ᱠᱚ ᱧᱮᱞ ᱟᱠᱟᱫᱟ ᱯᱮ, ᱱᱚᱣᱟ ᱟᱹᱰᱤ ᱟᱹᱰᱤ ᱜᱩᱱ ᱠᱚ ᱧᱮᱞ ᱟᱠᱟᱫ ᱛᱟᱠᱚᱣᱟ ᱯᱮ᱾ ᱱᱚᱣᱟ ᱠᱚ ᱧᱮᱞ ᱠᱟᱛᱮᱫ ᱜᱮ ᱥᱤᱠᱷᱱᱟᱹᱛᱚᱜ ᱯᱮ ᱟᱨ ᱥᱤᱠᱷᱱᱟᱹᱛ ᱠᱟᱛᱮᱫ ᱪᱮᱛᱚᱱᱚᱜ ᱯᱮ᱾ ᱟᱨ ᱵᱟᱝ ᱯᱮ ᱪᱮᱛᱚᱱᱟ ᱞᱮᱠᱷᱟᱱ ᱦᱟᱯᱮᱱ ᱫᱤᱱ ᱨᱮ ᱫᱩᱠᱠᱷᱚ ᱠᱚᱥᱴᱚ ᱢᱮᱱᱟᱜᱼᱟ᱾ ᱱᱚᱣᱟᱛᱮ ᱤᱧ ᱢᱮᱛᱟ ᱟᱯᱮ ᱠᱟᱱᱟ, ᱵᱤᱡᱮᱯᱤ ᱟᱨ ᱱᱩᱭ ᱛᱨᱤᱱᱚᱢᱩᱞ, ᱱᱩᱠᱤᱱ ᱫᱚ ᱦᱟᱴᱟᱣ ᱠᱤᱱ ᱯᱮ᱾ ᱱᱚᱣᱟ 2026 ᱨᱮ ᱯᱟᱞᱴᱟᱣ ᱯᱮ, ᱯᱟᱞᱴᱟᱣ ᱯᱮ, ᱱᱚᱣᱟ ᱯᱚᱥᱪᱤᱢ ᱵᱟᱝᱞᱟ ᱯᱟᱞᱴᱟᱣ ᱯᱮ᱾ ᱨᱮᱸᱜᱮᱡ ᱦᱚᱲᱟᱜ ᱟᱹᱭᱫᱟᱹᱨᱤ ᱟᱹᱜᱩᱭ ᱯᱮ, ᱨᱮᱸᱜᱮᱡ ᱦᱚᱲᱟᱜ ᱡᱟᱭᱜᱟ ᱡᱚᱢᱤ ᱨᱩᱣᱟᱹᱲ ᱞᱟᱹᱜᱤᱫ ᱩᱱᱠᱩ ᱨᱟᱡᱽᱱᱤᱛᱤ ᱟᱹᱜᱩ ᱠᱚᱯᱮ᱾ ᱟᱨ ᱥᱤᱠᱠᱷᱟ, ᱫᱤᱠᱠᱷᱟ, ᱥᱟᱥᱛᱷᱚ, ᱱᱚᱣᱟ ᱠᱚ ᱟᱹᱜᱩ ᱨᱩᱣᱟᱹᱲ ᱞᱟᱹᱜᱤᱫ ᱯᱚᱥᱪᱤᱢ ᱵᱟᱝᱞᱟ ᱨᱮ ᱫᱤᱛᱤᱭᱚ ᱯᱟᱨᱴᱤ, ᱛᱨᱤᱛᱤᱭᱚ ᱛᱨᱤᱛᱤᱭᱚ ᱯᱷᱨᱚᱱᱴ ᱟᱹᱜᱩᱭ ᱯᱮ᱾ ᱛᱨᱤᱛᱤᱭᱚ ᱯᱷᱨᱚᱱᱴ ᱵᱟᱝ ᱯᱮ ᱟᱹᱜᱩ ᱞᱮᱠᱷᱟᱱ ᱟᱯᱮᱭᱟᱜ ᱱᱤᱥᱪᱤᱱᱛ ᱵᱟᱹᱱᱩᱜᱼᱟ᱾ ᱚᱱᱟᱛᱤᱧ ᱢᱮᱛᱟ ᱯᱮ ᱠᱟᱱᱟ, ᱵᱤᱡᱮᱯᱤ ᱦᱚᱸ ᱵᱟᱝ, ᱛᱨᱤᱱᱚᱢᱩᱞ ᱦᱚᱸ ᱵᱟᱝ, ᱟᱹᱜᱩᱭ ᱠᱷᱟᱱ ᱯᱮ ᱛᱨᱤᱛᱤᱭᱚ ᱯᱷᱨᱚᱱᱴ ᱟᱹᱜᱩᱭ ᱯᱮ᱾ ᱛᱨᱤᱛᱤᱭᱚ ᱯᱷᱨᱚᱱᱴ ᱟᱹᱜᱩ ᱞᱮᱠᱷᱟᱱ ᱟᱠᱚ ᱪᱤᱱᱛᱟᱹ ᱵᱷᱟᱵᱽᱱᱟᱭᱟᱠᱚ ᱫᱤᱥᱚᱢ ᱪᱟᱞᱟᱣ ᱞᱟᱹᱜᱤᱫ ᱪᱤᱠᱟᱹᱛᱮ ᱪᱮᱫ ᱞᱮᱠᱟ ᱪᱟᱞᱟᱣ ᱦᱩᱭᱩᱜᱼᱟ᱾ ᱩᱱᱠᱩ ᱦᱚᱲᱟᱜ ᱫᱩᱠ ᱫᱚᱥᱟ ᱫᱩᱨᱫᱚᱥᱟ ᱠᱚ ᱪᱤᱱᱛᱟᱹᱭᱟ ᱟᱨ ᱠᱚ ᱞᱟᱹᱭᱟ ᱟᱨ ᱵᱷᱟᱵᱽᱱᱟᱜ ᱟᱠᱚ᱾ ᱚᱱᱟᱜᱮ ᱧᱮᱞ ᱧᱟᱢᱚᱜ ᱠᱟᱱᱟ᱾ ᱟᱭᱮᱥᱮᱯᱷ ᱟᱨ ᱥᱤᱯᱤᱮᱢ ᱟᱨ ᱮᱴᱟᱜ ᱜᱳᱥᱴᱤ ᱢᱤᱫ ᱡᱳᱴ ᱛᱮ ᱥᱚᱨᱠᱟᱨ ᱛᱳᱭᱨᱤᱜ ᱢᱟᱭ, ᱱᱚᱣᱟ ᱜᱮ ᱠᱟᱢᱢᱚ, ᱱᱚᱣᱟ ᱜᱮ ᱤᱧ ᱱᱮᱦᱚᱨ ᱮᱫᱟ, ᱱᱚᱣᱟ ᱜᱮ ᱟᱥᱥᱟᱥ ᱮᱫᱟ, ᱱᱚᱣᱟ ᱜᱮ ᱥᱟᱱᱟᱢ ᱟᱹᱫᱤᱵᱟᱹᱥᱤ ᱴᱷᱮᱱ ᱟᱨ ᱥᱟᱱᱟᱢ ᱥᱟᱱᱛᱟᱲ ᱠᱚᱴᱷᱮᱱ ᱟᱯᱮ ᱢᱤᱫᱚᱜ ᱯᱮ, ᱱᱩᱭ ᱛᱨᱤᱱᱚᱢᱩᱞ ᱟᱨ ᱵᱤᱡᱮᱯᱤ ᱫᱚ ᱦᱟᱴᱟᱣ ᱠᱚᱯᱮ, ᱛᱨᱤᱱᱚᱢᱩᱞ ᱫᱚ ᱦᱟᱴᱟᱣ ᱠᱚᱯᱮ᱾ ᱠᱟᱨᱚᱱ ᱛᱨᱤᱱᱚᱢᱩᱞ ᱦᱩᱭᱩᱜ ᱠᱟᱱᱟ ᱠᱩᱢᱵᱽᱲᱩ ᱯᱟᱨᱴᱤ ᱟᱨ ᱵᱤᱡᱮᱯᱤ ᱦᱩᱭᱩᱜ ᱠᱟᱱᱟ ᱥᱚᱢᱯᱚᱫ ᱟᱠᱷᱨᱤᱧ ᱯᱟᱨᱴᱤ, ᱥᱚᱢᱯᱚᱫ ᱟᱠᱷᱨᱤᱧ ᱯᱟᱨᱴᱤ᱾ ᱢᱟ ᱛᱚᱵᱮ ᱡᱚᱦᱟᱨ, ᱥᱚᱢᱯᱚᱫ ᱟᱠᱷᱨᱤᱧ ᱯᱟᱨᱴᱤ᱾